and in the west side with green culture sea, Parganas Wadi Musa. ᱯᱮᱨᱮᱡ ᱟᱠᱟᱫ ᱛᱟᱵᱚᱱ, ᱯᱩᱨᱟᱹ ᱠᱚ ᱫᱚᱦᱚ ᱟᱠᱟᱫ ᱵᱟᱭᱤᱠ ᱠᱚ, ᱯᱩᱨᱟᱹ ᱛᱟᱵᱚᱱ ᱧᱮᱞ ᱫᱟᱲᱮᱭᱟᱜ ᱠᱟᱱ ᱜᱮᱭᱟ ᱯᱮ᱾ ᱛᱮᱦᱮᱧ ᱱᱚᱣᱟ 12 ᱛᱟᱹᱨᱤᱠᱷ ᱞᱮᱠᱟᱱ ᱫᱤᱱ ᱨᱮ ᱟᱯᱮ ᱯᱮ ᱧᱮᱞ तीसरा 50,000 और चौथा 50,000। ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱥᱟᱶᱛᱮ ᱥᱟᱹᱜᱩᱱ ᱫᱟᱨᱟᱢᱮᱫ ᱯᱮᱭᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱱᱤᱛᱚᱜ ᱥᱮᱱ ᱦᱩᱭᱩᱜ ᱠᱟᱱᱟ ᱡᱷᱟᱹᱨᱤ ᱴᱟᱺᱰᱤ, ᱦᱚᱞᱟ ᱞᱮᱠᱟᱜᱮ ᱛᱟᱵᱚᱱ ᱛᱮᱦᱮᱧ ᱦᱚᱸ ᱥᱮᱱ ᱦᱩᱭᱩᱜ ᱠᱟᱱᱟ᱾ ᱛᱮᱦᱮᱧ ᱫᱚ ᱱᱟᱜ ᱛᱟᱵᱚᱱ ᱫᱚᱥᱟᱨ ᱫᱤᱱ ᱠᱟᱱᱟ, ᱟᱨ ᱱᱚᱣᱟ ᱫᱚ ᱯᱟᱲᱟᱜ ᱠᱟᱱᱟ ᱟᱵᱚᱣᱟᱜ ᱱᱚᱣᱟ ᱵᱷᱚᱸᱡᱽ ᱫᱤᱥᱚᱢ ᱨᱮᱱᱟᱜ ᱵᱚᱦᱚᱲᱫᱟ ᱵᱞᱚᱠ, ᱚᱱᱟ ᱢᱟ ᱱᱟᱜ ᱤᱧ ᱞᱟᱹᱭ ᱟᱠᱟᱫ ᱯᱮᱜᱮ ᱛᱟᱵᱚᱱ᱾ ᱛᱚ ᱦᱚᱞᱟ ᱢᱟ ᱚᱱᱮ ᱚᱱᱠᱟ ᱱᱟᱜ ᱦᱩᱭ ᱥᱟᱹᱛ ᱮᱱᱟ ᱠᱷᱮᱞ ᱠᱚᱢᱟ ᱟᱹᱰᱤ ᱱᱟᱯᱟᱭ ᱜᱮ᱾ ᱛᱮᱦᱮᱧ ᱦᱚᱸ ᱚᱱᱠᱟ ᱜᱮ ᱱᱟᱜ ᱵᱚ ᱥᱮᱱᱚᱜ ᱠᱟᱱᱟ᱾ ᱛᱮᱦᱮᱧ ᱦᱚᱸ ᱚᱱᱠᱟ ᱫᱚ ᱱᱟᱜ ᱞᱮᱴ ᱫᱷᱟᱨᱟ ᱜᱮ ᱱᱟᱜ ᱵᱚ ᱥᱮᱱᱚᱜ ᱠᱟᱱᱟ ᱛᱟᱵᱚᱱ᱾ ᱟᱨ ᱟᱹᱞᱤᱧ ᱥᱟᱞᱟᱜ ᱢᱮᱱᱟᱜ ᱟᱠᱟᱫ ᱠᱤᱱᱟ ᱦᱟᱱᱛᱮ ᱨᱮ ᱱᱟᱹᱠᱤᱱ ᱦᱤᱱᱫᱨᱟᱭ ᱫᱟᱫᱟ ᱛᱟᱹᱠᱤᱱ᱾ ᱛᱚ ᱟᱹᱞᱤᱧ ᱜᱮ ᱱᱟᱜ ᱛᱮᱦᱮᱧ ᱫᱚ ᱵᱟᱨ ᱦᱚᱲ ᱞᱤᱧ ᱥᱮᱱᱚᱜ ᱠᱟᱱᱟ᱾ ᱛᱚ ᱫᱮᱠᱷᱟᱣ ᱟᱯᱮ ᱠᱟᱹᱱᱟᱹᱧ ᱛᱟᱵᱚᱱ ᱛᱮᱦᱮᱧ ᱛᱤᱱᱟᱹᱜ ᱜᱟᱱ ᱢᱮᱪ ᱠᱚ ᱥᱟᱨᱮᱡ ᱟᱠᱟᱱᱟ, ᱚᱱᱟ ᱥᱟᱶᱛᱮ ᱛᱤᱱᱟᱹᱜ ᱜᱟᱱ ᱫᱤᱥᱚᱢ ᱯᱟᱲᱟ ᱠᱷᱚᱱᱟᱜ ᱠᱚ ᱦᱮᱡ ᱡᱟᱨᱣᱟ ᱟᱠᱟᱱᱟ, ᱪᱮᱫ ᱞᱮᱠᱟ ᱮᱱᱮᱡ ᱠᱚ ᱦᱩᱭ ᱥᱟᱹᱛᱚᱜ ᱠᱟᱱᱟ, ᱚᱠᱟ ᱞᱮᱠᱟ ᱨᱟᱹᱥᱠᱟᱹ ᱨᱟᱹᱥᱠᱟᱹ ᱠᱚ ᱵᱩᱡᱷᱟᱹᱜ ᱠᱟᱱᱟ, ᱚᱱᱟ ᱫᱚ ᱱᱚᱣᱟ ᱵᱷᱤᱰᱤᱭᱳ ᱧᱮᱞ ᱠᱟᱛᱮ ᱜᱮ ᱱᱟᱜ ᱯᱮ ᱴᱷᱤᱠᱟᱹ ᱫᱟᱲᱮᱭᱟᱜᱼᱟ ᱛᱟᱵᱚᱱ᱾ ᱟᱨ ᱡᱟᱦᱟᱸᱭ ᱠᱷᱚᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱥᱟᱵᱥᱠᱨᱟᱭᱤᱵ ᱯᱮ ᱪᱮᱱᱮᱞ ᱛᱟᱹᱞᱤᱧ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱯᱷᱩᱴᱵᱚᱞ ᱮᱱᱮᱡ ᱯᱷᱤᱞᱰ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ A few moments later. ᱠᱚ ᱫᱚᱦᱚ ᱟᱠᱟᱫ ᱵᱟᱭᱤᱠ ᱠᱚ, ᱯᱩᱨᱟᱹ ᱛᱟᱵᱚᱱ ᱧᱮᱞ ᱫᱟᱲᱮᱭᱟᱜ ᱠᱟᱱ ᱜᱮᱭᱟ ᱯᱮ᱾ ᱛᱮᱦᱮᱧ ᱱᱚᱣᱟ 12 ᱛᱟᱹᱨᱤᱠᱷ ᱞᱮᱠᱟᱱ ᱫᱤᱱ ᱨᱮ ᱟᱯᱮ ᱯᱮ ᱧᱮᱞ ᱫᱟᱲᱮᱭᱟᱜ ᱠᱟᱱ ᱜᱮᱭᱟ ᱯᱩᱨᱟᱹ ᱜᱟᱹᱰᱤ ᱠᱚ᱾ ᱟᱨ ᱱᱚᱣᱟ ᱫᱚ ᱢᱮᱱᱟᱜ ᱟᱠᱟᱫ ᱛᱟᱵᱚᱱ ᱡᱟᱦᱟᱸ ᱱᱚᱣᱟ ᱜᱚᱰᱟ ᱢᱮᱱᱟᱜᱼᱟ ᱰᱚᱵᱚᱞ ᱯᱷᱤᱴ, ᱱᱚᱣᱟ ᱨᱮᱱᱟᱜ ᱯᱚᱪᱷᱤᱢ ᱥᱟᱦᱟ ᱨᱮ ᱢᱮᱱᱟᱜ ᱟᱠᱟᱫ ᱛᱟᱵᱚᱱ ᱜᱮᱨᱮᱡᱽ ᱫᱚ᱾ ᱚᱱᱠᱟ ᱜᱮ ᱱᱟᱜ ᱟᱨᱚ ᱦᱟᱱᱟ ᱥᱟᱦᱟ ᱠᱚᱨᱮ ᱦᱚᱸ ᱱᱟᱜ ᱜᱮᱨᱮᱡᱽ ᱢᱮᱱᱟᱜ ᱟᱠᱟᱫ ᱜᱮᱭᱟ, ᱛᱚ ᱚᱱᱛᱮ ᱫᱚ ᱱᱟᱜ ᱵᱟᱵᱚ ᱥᱮᱱ ᱟᱠᱟᱱᱟ ᱟᱵᱚ ᱫᱚ᱾ ᱡᱟᱦᱟᱸ ᱱᱤᱛᱚᱜ ᱱᱚᱜᱼᱚ ᱱᱚᱝᱠᱟ ᱛᱟᱵᱚᱱ ᱱᱤᱛᱚᱜ ᱫᱚ ᱯᱩᱨᱟᱹᱯᱩᱨᱤ ᱥᱮᱴᱮᱨ ᱩᱛᱟᱹᱨ ᱟᱠᱟᱱᱟ ᱵᱚᱱ ᱱᱚᱣᱟ ᱡᱷᱟᱹᱨᱤ ᱴᱟᱺᱰᱤ ᱱᱚᱣᱟ ᱯᱷᱤᱞᱰ ᱥᱩᱨ ᱛᱮ ᱱᱟᱜ ᱛᱟᱵᱚᱱ᱾ ᱟᱨ ᱱᱚᱜᱼᱚ ᱱᱚᱛᱮ ᱨᱮᱜᱮ ᱱᱟᱜ ᱮᱱᱮᱡ ᱫᱚ ᱪᱟᱹᱞᱩ ᱟᱠᱟᱱᱟ ᱛᱟᱵᱚᱱ, ᱚᱱᱟ ᱢᱟ ᱱᱟᱜ ᱤᱧ ᱫᱮᱠᱷᱟᱣ ᱟᱠᱟᱫ ᱯᱮᱜᱮᱭᱟ, ᱦᱚᱞᱟᱱᱟᱜ ᱵᱷᱤᱰᱤᱭᱳ ᱨᱮ ᱱᱟᱜ ᱯᱮ ᱧᱮᱞ ᱟᱠᱟᱫ ᱜᱮᱭᱟ᱾ ᱢᱤᱫᱴᱟᱝ ᱫᱚ 1 ᱜᱚᱰᱟ ᱢᱮᱱᱟᱜ ᱟᱠᱟᱫ ᱟᱨ ᱢᱤᱫᱴᱟᱝ ᱫᱚ ᱱᱟᱜ 2 ᱜᱚᱰᱟ ᱛᱟᱵᱚᱱ᱾ ᱛᱚ ᱰᱚᱵᱚᱞ ᱯᱷᱤᱞᱰ ᱨᱮᱜᱮ ᱱᱟᱜ ᱛᱟᱵᱚᱱ ᱦᱩᱭ ᱥᱟᱹᱛᱚᱜ ᱠᱟᱱᱟ ᱯᱷᱩᱴᱵᱚᱞ ᱴᱩᱨᱱᱟᱢᱮᱱᱴ ᱫᱚ᱾ ᱟᱨ ᱥᱟᱡᱟᱣ ᱠᱚ ᱱᱟᱜ ᱦᱚᱞᱟ ᱱᱟᱜ ᱤᱧ ᱫᱮᱠᱷᱟᱣ ᱟᱠᱟᱫ ᱯᱮ ᱜᱮᱭᱟ ᱚᱱᱠᱟ ᱠᱚᱢ ᱥᱚᱢ ᱱᱟᱜ, ᱟᱨ ᱛᱮᱦᱮᱧ ᱫᱚ ᱵᱷᱤᱲ ᱧᱚᱜ ᱟᱠᱟᱱᱟ ᱠᱚ ᱛᱟᱵᱚᱱ, ᱚᱱᱠᱟ ᱟᱹᱰᱤ ᱥᱚᱠᱛᱚ ᱜᱮ ᱱᱟᱜ ᱯᱮ ᱧᱮᱞ ᱫᱟᱲᱮᱭᱟᱠᱚ ᱠᱟᱱ ᱜᱮᱭᱟ᱾ ᱱᱚᱛᱮ ᱜᱚᱴᱟ ᱡᱟᱦᱟᱸ ᱛᱤᱱᱟᱹᱜ ᱱᱚᱣᱟ ᱜᱚᱰᱟ ᱨᱮᱱᱟᱜ ᱯᱩᱨᱵᱚ ᱥᱟ, ᱯᱚᱥᱪᱤᱢ ᱥᱟ, ᱩᱛᱛᱚᱨ ᱥᱟ, ᱫᱚᱠᱠᱷᱤᱱ ᱥᱟ, ᱜᱚᱴᱟ ᱥᱟ ᱨᱮᱜᱮ ᱦᱚᱲ ᱠᱚᱫᱚ ᱱᱟᱜ ᱠᱚ ᱯᱮᱨᱮᱡ ᱟᱠᱟᱱᱟ᱾ ᱟᱨ ᱮᱱᱮᱡ ᱠᱚᱫᱚ, ᱠᱷᱮᱞ ᱠᱚᱫᱚ ᱟᱹᱰᱤ ᱱᱟᱯᱟᱭ ᱜᱮ ᱱᱟᱜ ᱪᱟᱹᱞᱩ ᱟᱠᱟᱱᱟ᱾ ᱟᱨ ᱥᱟᱡᱟᱣ ᱠᱚᱢᱟ ᱛᱟᱵᱚᱱ ᱱᱟᱜ ᱱᱚᱜᱼᱚᱭ ᱱᱚᱝᱠᱟ ᱢᱮᱱ ᱜᱮᱴ ᱠᱷᱚᱱᱟᱜ ᱱᱚᱜᱼᱚᱭ ᱱᱚᱝᱠᱟ ᱠᱚ ᱥᱟᱡᱟᱣ ᱧᱚᱜ ᱟᱠᱟᱫᱼᱟ᱾ ᱴᱷᱤᱠ ᱜᱮᱭᱟ, ᱱᱤᱛᱚᱜ ᱫᱚ ᱚᱱᱛᱮ ᱜᱮ ᱱᱟᱜ ᱤᱧ ᱩᱫᱩᱜ ᱟᱵᱚᱱᱟ ᱛᱤᱱᱟᱹᱜ ᱜᱟᱱ ᱮᱱᱮᱡ ᱠᱚ ᱥᱟᱨᱮᱡ ᱟᱠᱟᱱᱟ᱾ ᱯᱩᱭᱞᱩ ᱨᱮᱫᱚ ᱟᱹᱰᱤ ᱟᱭᱢᱟ ᱥᱟᱨᱦᱟᱣ ᱵᱚ ᱪᱟᱞᱟᱣ ᱠᱟᱱᱟ JBC ᱡᱷᱟᱹᱨᱤ ᱴᱟᱺᱰᱤ ᱟᱨ ᱵᱷᱤᱛᱟᱹᱨ ᱟᱢᱫᱟ ᱯᱷᱩᱴᱵᱚᱞ ᱮᱥᱳᱥᱤᱭᱮᱥᱚᱱ ᱱᱚᱝᱠᱟ ᱵᱷᱤᱰᱤᱭᱳ ᱠᱮᱢᱮᱨᱟ ᱞᱟᱹᱜᱤᱫ ᱯᱟᱨᱢᱤᱥᱚᱱ ᱠᱚ ᱮᱢ ᱠᱟᱫᱟ ᱵᱚᱱᱟ ᱛᱟᱵᱚᱱ᱾ ᱟᱨ ᱱᱤᱛᱚᱜ ᱫᱚ ᱢᱮᱱᱟᱜ ᱟᱠᱟᱫ ᱵᱚᱱᱟ ᱡᱟᱦᱟᱸ ᱠᱚ ᱠᱚᱢᱤᱴᱤ ᱠᱚᱣᱟᱜ ᱢᱤᱫᱴᱮᱱ ᱚᱲᱟᱜ ᱢᱮᱱᱟᱜ ᱟᱠᱟᱫ ᱛᱟᱵᱚᱱ, ᱨᱩᱢ ᱱᱟᱜ ᱠᱚ ᱵᱮᱱᱟᱣ ᱟᱠᱟᱫ, ᱛᱚ ᱚᱱᱟ ᱪᱚᱴ ᱨᱮᱜᱮ ᱱᱤᱛᱚᱜ ᱫᱚ ᱢᱮᱱᱟᱜ ᱟᱠᱟᱫ ᱵᱚᱱᱟ᱾ ᱱᱚᱰᱮ ᱠᱷᱚᱱᱟᱜ ᱵᱚᱱ ᱧᱮᱞᱟ ᱚᱠᱟ ᱞᱮᱠᱟ ᱵᱷᱤᱭᱩ ᱠᱚ ᱧᱮᱞᱚᱜ ᱠᱟᱱᱟ᱾ ᱟᱨ ᱮᱱᱮᱡ ᱫᱚ ᱱᱟᱜ ᱟᱹᱰᱤ ᱱᱟᱯᱟᱭ ᱜᱮ, ᱟᱹᱰᱤ ᱛᱟᱲᱟᱛᱟᱲᱤ ᱜᱮ ᱱᱟᱜ ᱪᱟᱹᱞᱩ ᱟᱠᱟᱱᱟ᱾ ᱱᱚᱛᱮ ᱨᱮ ᱢᱮᱱᱟᱜ ᱟᱠᱟᱫ ᱛᱟᱵᱚᱱ ᱡᱟᱦᱟᱸ ᱪᱮ A ᱜᱚᱰᱟ, ᱟᱨ ᱱᱚᱜᱼᱚᱭ ᱱᱚᱛᱮ ᱨᱮ ᱦᱮᱱᱟᱜ ᱛᱟᱵᱚᱱ ᱡᱟᱦᱟᱸ ᱪᱮ B ᱜᱚᱰᱟ ᱢᱮᱱᱟᱜ ᱟᱠᱟᱫ᱾ ᱛᱚ ᱵᱟᱱᱟᱨ ᱥᱟ ᱨᱮᱜᱮ ᱚᱱᱠᱟ ᱫᱚ ᱮᱱᱮᱡ ᱫᱚ ᱪᱟᱹᱞᱩ ᱟᱠᱟᱱᱟ ᱟᱹᱰᱤ ᱛᱟᱲᱟᱛᱟᱲᱤ ᱜᱮ᱾ ᱟᱹᱰᱤ ᱨᱟᱹᱥᱠᱟᱹ ᱵᱩᱡᱷᱟᱹᱜ ᱠᱟᱱᱟ ᱛᱟᱵᱚᱱ ᱱᱚᱰᱮ ᱡᱟᱦᱟᱸ ᱯᱷᱩᱴᱵᱚᱞ ᱮᱱᱮᱡ ᱱᱚᱰᱮ ᱧᱮᱞ ᱠᱟᱛᱮ᱾ ᱚᱱᱟ ᱥᱟᱶᱛᱮ ᱫᱤᱥᱚᱢ ᱯᱟᱲᱟ ᱠᱷᱚᱱ ᱟᱹᱰᱤ ᱡᱤᱞᱤᱧ ᱡᱤᱞᱤᱧ ᱠᱷᱚᱱ ᱠᱚ ᱦᱮᱡ ᱟᱠᱟᱱᱟ᱾ ᱳᱰᱤᱥᱟ ᱦᱩᱭᱮᱱ, ᱵᱤᱦᱟᱨ ᱦᱩᱭᱮᱱ, ᱡᱷᱟᱲᱠᱷᱚᱸᱰ ᱦᱩᱭᱮᱱ, ᱵᱮᱝᱜᱚᱞ ᱦᱩᱭᱮᱱ, ᱟᱹᱰᱤ ᱡᱤᱞᱤᱧ ᱡᱤᱞᱤᱧ ᱠᱷᱚᱱ ᱜᱮ ᱱᱟᱜ ᱠᱚ ᱦᱮᱡ ᱟᱠᱟᱱᱟ᱾ ᱴᱤᱢ ᱠᱚ ᱚᱱᱠᱟ ᱜᱮ ᱟᱹᱰᱤ ᱡᱤᱞᱤᱧ ᱡᱤᱞᱤᱧ ᱠᱷᱚᱱ ᱜᱮ ᱱᱟᱜ ᱠᱚ ᱦᱮᱡ ᱟᱠᱟᱱᱟ᱾ ᱟᱨ ᱟᱹᱰᱤ ᱱᱟᱯᱟᱭ ᱜᱮ ᱪᱟᱹᱞᱩ ᱟᱠᱟᱱᱟ ᱛᱟᱵᱚᱱ᱾ ᱟᱨ ᱯᱨᱟᱭᱤᱡᱽ ᱡᱩᱫᱤ ᱵᱚᱱ ᱧᱮᱞ ᱠᱷᱟᱱ ᱫᱚ ᱱᱚᱣᱟ ᱨᱮᱱᱟᱜ ᱢᱮᱱᱟᱜ ᱟᱠᱟᱫ ᱮᱛᱚᱦᱚᱵ ᱥᱤᱨᱯᱟᱹ ᱞᱮᱠᱟᱛᱮ ᱛᱟᱵᱚᱱ 1 ᱞᱟᱠᱷ ᱴᱟᱠᱟ ᱯᱞᱟᱥ ᱴᱨᱚᱯᱷᱤ, ᱫᱚᱥᱟᱨ ᱥᱤᱨᱯᱟᱹ ᱞᱮᱠᱟᱛᱮ 70,000 ᱴᱟᱠᱟ ᱯᱞᱟᱥ ᱴᱨᱚᱯᱷᱤ, ᱛᱮᱥᱟᱨ ᱥᱤᱨᱯᱟᱹ ᱞᱮᱠᱟᱛᱮ ᱛᱟᱵᱚᱱ 40,000 ᱴᱟᱠᱟ ᱟᱨ ᱯᱩᱱᱟᱜ ᱥᱤᱨᱯᱟᱹ ᱞᱮᱠᱟᱛᱮ ᱛᱟᱵᱚᱱ 30,000 ᱴᱟᱠᱟ᱾ ᱟᱨ ᱴᱤᱢ ᱫᱚ ᱱᱟᱜ ᱡᱟᱦᱟᱸ ᱪᱮ ᱟᱱᱞᱤᱢᱤᱴᱮᱰ ᱱᱟᱜ ᱠᱚ ᱠᱷᱚᱡᱽ ᱞᱮᱜᱼᱟ ᱛᱟᱵᱚᱱ᱾ ᱛᱚ ᱱᱚᱜᱼᱚᱭ ᱱᱚᱝᱠᱟ ᱡᱟᱦᱳ ᱟᱹᱰᱤ ᱱᱟᱯᱟᱭ ᱜᱮ, ᱟᱹᱰᱤ ᱵᱮᱥ ᱜᱮ ᱱᱟᱜ ᱛᱟᱲᱟᱛᱟᱲᱤ ᱪᱟᱹᱞᱩ ᱟᱠᱟᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱨᱮ ᱱᱚᱝᱠᱟ ᱜᱮ ᱢᱟᱲᱟᱝ ᱥᱮᱫ ᱠᱚᱱᱴᱤᱱᱤᱭᱩ ᱛᱟᱦᱮᱸ ᱛᱟᱵᱚᱱ ᱯᱮ᱾ ᱟᱨ ᱱᱚᱜᱼᱚᱭ ᱧᱮᱞᱮᱜᱼᱟ ᱡᱮ ᱚᱠᱚᱭ ᱠᱚ ᱱᱟᱜ ᱠᱚ ᱨᱟᱠᱟᱵ ᱠᱟᱱᱟ, ᱟᱨ ᱱᱚᱣᱟ ᱢᱟ ᱱᱟᱜ ᱡᱟᱦᱟᱸ ᱪᱮ ᱦᱚᱞᱟ ᱨᱮᱦᱚᱸᱧ ᱞᱟᱹᱭ ᱟᱠᱟᱫ ᱯᱮ ᱜᱮᱭᱟ, ᱢᱟᱱᱮ ᱯᱨᱚᱛᱮᱠ ᱜᱨᱩᱯ ᱠᱷᱚᱱ ᱛᱟᱵᱚᱱ ᱵᱟᱨᱭᱟ ᱴᱤᱢ ᱱᱟᱜ ᱠᱤᱱ ᱨᱟᱠᱟᱵᱼᱟ᱾ ᱛᱮᱦᱮᱧ ᱱᱟᱜ ᱛᱟᱵᱚᱱ ᱴᱳᱴᱟᱞ ᱪᱟᱨᱴᱤ ᱜᱨᱩᱯ ᱱᱟᱜ ᱮᱱᱮᱡ ᱦᱩᱭ ᱥᱟᱹᱛᱚᱜ ᱠᱟᱱᱟ᱾ Group E, group F, group G, group S, ᱛᱮ ᱴᱤᱢ ᱱᱟᱜ ᱠᱚ ᱨᱟᱠᱟᱵᱼᱟ᱾ ᱟᱨ ᱦᱚᱞᱟ ᱱᱟᱜ ᱛᱟᱵᱚᱱ ᱟᱴᱴᱤ ᱴᱤᱢ ᱱᱟᱜ ᱠᱚ ᱨᱟᱠᱟᱵ ᱟᱠᱟᱱᱟ᱾ ᱛᱚ ᱜᱟᱯᱟ 13 ᱛᱟᱹᱨᱤᱠᱷ ᱱᱟᱜ ᱱᱚᱣᱟ ᱫᱚ ᱱᱟᱜ ᱠᱚ ᱮᱱᱮᱡᱟ ᱛᱟᱵᱚᱱ, ᱜᱟᱯᱟ ᱴᱳᱴᱟᱞ 16ᱴᱤ ᱴᱤᱢ ᱱᱟᱜ ᱮᱱᱮᱡ ᱟᱠᱚ᱾ ᱜᱟᱯᱟ ᱫᱚ ᱚᱱᱛᱮ ᱜᱮ ᱱᱟᱜ ᱤᱧ ᱞᱟᱛᱟᱨ ᱥᱮᱫ ᱜᱮ ᱱᱟᱜ ᱤᱧ ᱟᱬᱜᱚ ᱵᱚᱱᱟ ᱟᱨ ᱱᱟᱜ ᱵᱚᱱ ᱧᱮᱞᱮᱜᱼᱟ ᱡᱮ ᱚᱠᱟ ᱞᱮᱠᱟ ᱮᱱᱮᱡ ᱠᱚ ᱦᱩᱭ ᱥᱟᱹᱛᱚᱜ ᱠᱟᱱᱟ᱾ Sengel Sing FC and the West side with green color jersey, Parganas Sporting Imphal. Match is now starting. Trying to control the ball, Parganas FC. Welcome to West Area, across the population of Kami. On behalf of Parganas Sporting Club, at this time, Sengel Sing FC. Once again, Parganas, come on. ᱧᱮᱞ ᱠᱤᱱᱟ ᱵᱚᱱ ᱟᱵᱚ ᱛᱮᱦᱮᱧ ᱦᱚᱸ ᱟᱨ ᱜᱟᱯᱟ ᱦᱚᱸ᱾ ᱚᱱᱛᱮ ᱠᱟᱛᱮ ᱫᱚ ᱰᱤᱜᱽᱞᱟᱹ ᱰᱤᱜᱽᱞᱟᱹ ᱛᱮᱜᱮ ᱠᱚ ᱠᱟᱱᱟ ᱮ ᱜᱚᱰᱟ ᱨᱮ᱾ ᱛᱚ ᱯᱷᱩᱴᱵᱚᱞ ᱮᱱᱮᱡ ᱨᱩᱥᱤᱠᱤᱭᱟᱹ ᱠᱚ ᱞᱟᱹᱜᱤᱫ ᱫᱚ ᱢᱤᱫᱴᱮᱱ ᱥᱟᱹᱜᱩᱱ ᱫᱟᱨᱟᱢ᱾ ᱯᱷᱩᱴᱵᱚᱞ ᱮᱱᱮᱡ ᱨᱩᱥᱤᱠᱤᱭᱟᱹ ᱠᱚ ᱞᱟᱹᱜᱤᱫ ᱫᱚ ᱢᱤᱫᱴᱮᱱ ᱥᱟᱹᱜᱩᱱ ᱫᱟᱨᱟᱢ᱾ ᱡᱟᱭᱡᱩᱜᱽ ᱢᱟᱦᱟᱫᱮᱵ ᱠᱞᱟᱵᱽ ᱟᱥᱱᱟ ᱯᱟᱦᱴᱟ ᱠᱷᱚᱱ ᱥᱟᱯᱲᱟᱣ ᱟᱠᱟᱱᱟ 2 ᱢᱟᱦᱟ ᱯᱷᱩᱴᱵᱚᱞ ᱴᱩᱨᱱᱟᱢᱮᱱᱴ᱾ ᱱᱚᱜᱼᱚ ᱱᱚᱝᱠᱟ ᱛᱟᱵᱚᱱ ᱵᱷᱤᱲ ᱠᱚᱫᱚ ᱧᱮᱞ ᱫᱟᱲᱮᱭᱟᱜ ᱠᱚ ᱠᱟᱱ ᱜᱮᱭᱟ ᱱᱟᱜ ᱯᱮ᱾ ᱫᱤᱥᱚᱢ ᱦᱚᱲ ᱠᱚᱫᱚ ᱛᱮᱦᱮᱧ ᱦᱚᱸ ᱚᱱᱠᱟ ᱫᱚ ᱱᱟᱜ ᱠᱚ ᱦᱮᱡ ᱵᱟᱲᱟ ᱧᱚᱜ ᱟᱠᱟᱱ ᱜᱮᱭᱟ᱾ देखा जाए क्या होता है। जो कोई भी अगर युद्ध के मैदान पर डट कर युद्ध लड़ता है, वो कभी हार नहीं पाता है। जीत और जीत है, लेकिन किसकी हाथ में जीत है, किसकी हाथ में हार है, ये तो अंतिम वक्त के बाद ही पता चलेगा। लेकिन यहाँ पर जबरदस्त कोशिश करते हुए 2 लाख कैश ट्रॉफी, दूसरा 1.5 लाख कैश ट्रॉफी, तीसरा 50,000 और चौथा 50,000। पेनाल्टी शूटआउट, पेनाल्टी स्पॉट में गेंद को सजाते हुए मानो दुबला स्टार टीम के खिलाड़ी। कमाल का शॉट, गोल में प्रतिनिधित्व हुई है, तब्दील हुई है। ᱞᱟᱹᱜᱤᱫ ᱦᱮᱡ ᱟᱠᱟᱱᱟ ᱰᱚᱢᱡᱩᱲᱤ ᱴᱤᱢ ᱨᱮᱱ ᱠᱷᱮᱞᱳᱰᱤᱭᱟᱹ᱾ ᱥᱟᱢᱱᱟ ᱨᱮ ᱜᱳᱞᱠᱤᱯᱟᱨ ᱢᱮᱱᱟᱜ ᱟᱠᱟᱫ ᱠᱤᱱᱟ ᱫᱩᱵᱞᱟ ᱥᱴᱟᱨ ᱯᱟᱦᱴᱟ ᱠᱷᱚᱱ᱾ ᱟᱹᱰᱤ ᱱᱟᱯᱟᱭ ᱵᱤᱴ ᱠᱮᱫᱟ, ᱫᱚᱥ ᱨᱮ ᱵᱤᱴ ᱜᱳᱞ ᱨᱮ ᱯᱨᱚᱛᱤᱵᱚᱫᱚᱞ ᱦᱩᱭ ᱟᱠᱟᱱᱟ᱾ ᱠᱷᱮᱞᱳᱰᱤᱭᱟᱹ ᱠᱤᱱ ᱦᱮᱡ ᱟᱠᱟᱱᱟ, ᱧᱩᱛᱩᱢ ᱛᱟᱹᱠᱤᱱ ᱥᱚᱝᱠᱚᱨ᱾ ᱟᱨ ᱥᱚᱝᱠᱚᱨ ᱪᱮᱫ ᱞᱮᱠᱟ ᱰᱟᱹᱱᱰᱩ ᱠᱤᱱ ᱨᱩᱭᱟ, ᱵᱚᱱ ᱧᱮᱞ ᱠᱤᱱᱟ᱾ ᱥᱩᱱᱫᱚᱨ, ᱚᱛᱤ ᱥᱩᱱᱫᱚᱨ, ᱜᱨᱟᱣᱩᱱᱰᱟᱨ ᱵᱚᱞ᱾ कमाल का शॉट गोल में परिवर्तित। इस बार तीसरा किक बछड़ा गया दुबला स्टार टीम की तरफ से। और गेंद पर होगा बैटिंग से करनाल का शेर। ᱱᱚᱜᱼᱚᱭ ᱱᱚᱝᱠᱟ ᱛᱟᱵᱚᱱ ᱧᱮᱞ ᱠᱮᱜᱼᱟ ᱯᱮ ᱱᱚᱣᱟ ᱛᱮᱦᱮᱧᱟᱜ ᱢᱮᱪ ᱫᱚ ᱟᱹᱰᱤ ᱱᱟᱯᱟᱭ ᱜᱮ, ᱟᱹᱰᱤ ᱵᱮᱥ ᱜᱮ ᱱᱟᱜ ᱦᱩᱭ ᱥᱟᱹᱛ ᱮᱱᱟ ᱛᱟᱵᱚᱱ᱾ ᱟᱨ ᱡᱟᱦᱟᱸ ᱜᱚᱰᱟ ᱨᱮ ᱛᱟᱵᱚᱱ ᱛᱟᱦᱮᱸ ᱞᱮᱱᱟ ᱮᱱᱮᱡ, ᱡᱟᱦᱟᱸ ᱪᱮ ᱫᱩᱵᱞᱟᱹ ᱵᱮᱲᱟ ᱟᱨ ᱡᱟᱦᱟᱱᱟᱜ ᱛᱟᱵᱚᱱ ᱰᱚᱢᱡᱩᱲᱤ, ᱱᱩᱠᱤᱱ ᱵᱷᱤᱛᱤᱨ ᱨᱮᱱᱟᱜ ᱛᱟᱵᱚᱱ ᱡᱟᱦᱟᱸ ᱢᱩᱪᱟᱹᱫ ᱮᱱᱮᱡ ᱫᱚ ᱱᱟᱜ ᱛᱟᱦᱮᱸ ᱞᱮᱱᱟ, ᱚᱸᱰᱮ ᱠᱷᱚᱱ ᱫᱚ ᱱᱟᱜ ᱫᱟᱲᱮᱭᱮᱱᱟ ᱛᱟᱵᱚᱱ ᱰᱚᱢᱡᱩᱲᱤ᱾ ᱟᱨ ᱱᱤᱛᱚᱜ ᱛᱟᱵᱚᱱ ᱱᱚᱣᱟ ᱵᱤ ᱜᱚᱰᱟ ᱨᱮ ᱱᱚᱛᱮ ᱨᱮᱱᱟᱜ ᱛᱟᱵᱚᱱ ᱯᱮᱱᱟᱞᱴᱤ ᱪᱟᱹᱞᱩ ᱟᱠᱟᱱ ᱜᱮᱭᱟ᱾ ᱟᱨ ᱡᱟᱦᱟᱱᱟᱜ ᱛᱟᱵᱚᱱ ᱱᱚᱣᱟ ᱮ ᱜᱚᱰᱟ ᱨᱮ ᱦᱩᱭ ᱥᱟᱹᱛ ᱮᱱᱟ ᱡᱟᱦᱟᱸ ᱮᱱᱮᱡ, ᱚᱱᱟ ᱦᱚᱸ ᱱᱟᱜ ᱛᱟᱵᱚᱱ ᱚᱱᱠᱟ ᱫᱚ ᱜᱳᱞ ᱜᱳᱯᱳᱞ ᱠᱚᱫᱚ ᱵᱟᱭ ᱦᱩᱭ ᱞᱮᱱᱟ ᱛᱟᱵᱚᱱ, ᱯᱮᱱᱟᱞᱴᱤ ᱛᱮᱜᱮ ᱱᱟᱜ ᱮ ᱫᱟᱲᱮᱭᱮᱱᱟ᱾ ᱟᱹᱰᱤ ᱱᱟᱯᱟᱭ ᱜᱮ ᱱᱟᱜ ᱡᱚᱛᱚ ᱢᱟᱱᱮ ᱡᱟᱣ ᱵᱚᱨᱥᱚ ᱞᱮᱠᱟ ᱜᱮ ᱱᱮᱥ ᱦᱚᱸ ᱱᱟᱜ ᱠᱚ ᱦᱩᱭ ᱥᱟᱹᱛ ᱦᱚᱪᱚᱭᱮᱫᱼᱟ ᱱᱚᱣᱟ ᱞᱟᱠᱷ ᱴᱟᱠᱟ ᱯᱷᱩᱴᱵᱚᱞ ᱴᱩᱨᱱᱟᱢᱮᱱᱴ᱾ ᱚᱱᱟ ᱥᱟᱶᱛᱮ ᱧᱤᱫᱟᱹ ᱟᱸᱜᱟ ᱵᱟᱠᱷᱨᱟ ᱦᱚᱸ ᱱᱟᱜ ᱡᱟᱛᱨᱟ ᱢᱮᱱᱟᱜ ᱟᱠᱟᱫ ᱛᱟᱵᱚᱱ 13 ᱛᱟᱹᱨᱤᱠᱷ᱾ ᱚᱱᱟ ᱯᱚᱨᱮ ᱛᱟᱵᱚᱱ ᱡᱟᱦᱟᱸ ᱪᱮ 14 ᱛᱟᱹᱨᱤᱠᱷ ᱫᱚᱥᱟᱨ ᱦᱤᱞᱳᱜ, ᱢᱟᱱᱮ ᱫᱚᱥᱟᱨ ᱦᱤᱞᱳᱜ ᱫᱚ ᱱᱟᱜ ᱵᱟᱝ, ᱢᱟᱱᱮ ᱢᱩᱪᱟᱹᱫ ᱦᱤᱞᱳᱜ, ᱢᱟᱱᱮ 14 ᱛᱟᱹᱨᱤᱠᱷ ᱤᱱᱟᱹ ᱦᱤᱞᱳᱜ ᱫᱚ ᱱᱟᱜ 40 ᱯᱞᱟᱥ ᱯᱷᱩᱴᱵᱚᱞ ᱴᱩᱨᱱᱟᱢᱮᱱᱴ ᱢᱮᱱᱟᱜ ᱟᱠᱟᱫᱼᱟ᱾ ᱴᱤᱢ ᱠᱚᱫᱚ ᱱᱟᱜ ᱠᱚ ᱦᱮᱡ ᱪᱟᱵᱟ ᱟᱠᱟᱱᱟ᱾ ᱤᱱᱟᱹ ᱦᱤᱞᱳᱜ ᱚᱱᱟ ᱟᱹᱰᱤ ᱱᱟᱯᱟᱭ ᱦᱩᱭ ᱥᱟᱹᱛᱚᱜᱼᱟ, ᱡᱟᱦᱟᱸ ᱛᱤᱱᱟᱹᱜ ᱱᱟᱜ ᱠᱚᱢᱤᱴᱤ ᱥᱮᱫ ᱠᱷᱚᱱᱟᱜ ᱵᱚ ᱵᱟᱲᱟᱭ ᱧᱟᱢ ᱟᱠᱟᱫᱼᱟ᱾ ᱟᱨ ᱚᱱᱟ ᱯᱷᱩᱴᱵᱚᱞ ᱮᱱᱮᱡ ᱪᱟᱵᱟ ᱥᱟᱶ ᱛᱮᱜᱮ ᱱᱟᱜ ᱛᱟᱵᱚᱱ ᱞᱟᱜᱽᱲᱮ ᱮᱱᱮᱡ ᱢᱮᱱᱟᱜ ᱟᱠᱟᱫᱼᱟ᱾ ᱛᱚ ᱟᱹᱰᱤ ᱱᱟᱯᱟᱭ ᱜᱮ ᱱᱟᱜ ᱠᱚ ᱦᱩᱭ ᱥᱟᱹᱛ ᱦᱚᱪᱚᱭᱮᱫᱼᱟ ᱱᱚᱜᱼᱚᱭ ᱱᱚᱝᱠᱟ ᱱᱚᱰᱮ ᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱯᱷᱩᱴᱵᱚᱞ ᱮᱱᱮᱡ ᱥᱟᱶᱛᱮ ᱧᱤᱫᱟᱹ ᱟᱸᱜᱟ ᱵᱟᱠᱷᱨᱟ ᱦᱚᱸ ᱱᱟᱜ ᱡᱟᱦᱟᱸ ᱞᱚᱝ ᱰᱨᱟᱢᱟ ᱱᱟᱜ ᱠᱚ ᱦᱩᱭ ᱥᱟᱹᱛ ᱦᱚᱪᱚᱭᱮᱫᱼᱟ᱾ ᱚᱱᱟ ᱥᱟᱶᱛᱮ ᱱᱟᱜ ᱛᱟᱵᱚᱱ ᱡᱟᱦᱟᱸ ᱪᱮ ᱞᱟᱜᱽᱲᱮ ᱮᱱᱮᱡ ᱠᱚ ᱱᱟᱜ ᱛᱟᱦᱮᱱ ᱠᱟᱱᱟ ᱛᱟᱵᱚᱱ ᱚᱱᱠᱟ ᱢᱩᱪᱟᱹᱫ ᱫᱤᱱ ᱠᱚᱨᱮ᱾ ᱛᱚ ᱱᱚᱜᱼᱚᱭ ᱱᱚᱝᱠᱟ ᱡᱟᱦᱳ ᱟᱹᱰᱤ ᱨᱟᱹᱥᱠᱟᱹ, ᱟᱹᱰᱤ ᱱᱟᱯᱟᱭ ᱵᱩᱡᱷᱟᱹᱜ ᱠᱟᱱᱟ᱾ ᱛᱚ ᱟᱯᱮ ᱠᱚᱜᱮ ᱱᱟᱜ ᱱᱚᱣᱟ ᱛᱮᱦᱮᱧᱟᱜ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣᱮᱫᱼᱟ, ᱚᱱᱟ ᱫᱚ ᱠᱚᱢᱮᱱᱴ ᱠᱟᱛᱮ ᱜᱮ ᱱᱟᱜ ᱞᱟᱹᱭ ᱛᱟᱵᱚᱱ ᱯᱮ᱾